ᱛᱤᱦᱤᱧ ᱢᱤᱫᱴᱟᱝ ᱜᱚᱜᱚ ᱦᱚᱲᱟᱜ ᱠᱟᱹᱦᱱᱤ ᱜᱮ ᱞᱟᱹᱭᱟᱹᱧ᱾ ᱢᱤᱫᱴᱮᱱ ᱜᱚᱜᱚ ᱦᱚᱲᱟᱜ ᱮᱴᱟᱜ ᱜᱚᱜᱚ ᱦᱚᱲᱟᱜ ᱜᱮ ᱥᱤᱠᱟᱹᱛᱟᱭ᱾ ᱛᱚ ᱫᱮᱞᱟ ᱵᱚᱱ ᱧᱮᱞᱟ ᱵᱷᱤᱰᱤᱭᱳ ᱥᱮ ᱵᱚᱱ ᱟᱸᱡᱚᱢᱟ᱾ ᱛᱚ ᱟᱵᱚ ᱵᱚᱱ ᱵᱟᱲᱟᱭᱟ ᱵᱮᱥ ᱞᱮᱠᱟ ᱛᱮᱜᱮ ᱠᱤ ᱡᱩᱫᱤ ᱟᱢ ᱠᱟᱹᱴᱤᱡ ᱨᱮᱠᱚ ᱵᱟᱯᱞᱟ ᱢᱮᱭᱟ, ᱛᱚᱵᱮ ᱠᱷᱟᱱ ᱠᱚ ᱢᱮᱱᱟ, "ᱱᱩᱭ ᱫᱚ ᱵᱟᱭ ᱴᱷᱤᱠᱟ", ᱚᱱᱟ ᱠᱷᱟᱹᱛᱤᱨ ᱛᱮ ᱠᱟᱹᱴᱤᱡ ᱨᱮᱠᱚ ᱵᱟᱯᱞᱟ ᱠᱟᱫᱮᱭᱟ᱾ ᱟᱨ ᱡᱩᱫᱤ ᱫᱮᱨᱤ ᱛᱮᱢ ᱵᱟᱯᱞᱟᱭᱮᱱᱟ, ᱛᱚᱵᱮ ᱠᱷᱟᱱᱮ ᱢᱮᱛᱟᱢᱟ, "ᱱᱩᱭ ᱨᱳᱜᱟ ᱜᱮ ᱛᱟᱦᱮᱸ ᱠᱟᱱᱟ, ᱡᱟᱦᱟᱱᱟᱜ ᱵᱤᱢᱟᱨᱤ ᱠᱚ ᱦᱮᱱᱟᱜ ᱛᱟᱭᱟ, ᱚᱱᱟ ᱠᱷᱟᱹᱛᱤᱨ ᱛᱮᱜᱮ ᱱᱩᱭ ᱫᱮᱨᱤ ᱛᱮᱠᱚ ᱵᱟᱯᱞᱟ ᱠᱮᱫᱮᱭᱟ᱾" ᱟᱨ ᱡᱩᱫᱤᱢ ᱚᱞ ᱯᱟᱲᱦᱟᱣ ᱵᱟᱹᱱᱩᱜ ᱢᱮᱭᱟ, ᱛᱚᱵᱮ ᱠᱷᱟᱱᱮ ᱢᱮᱛᱟᱢᱟ, "ᱱᱩᱭ ᱫᱚ ᱪᱮᱫ ᱦᱚᱸ ᱵᱟᱭ ᱵᱟᱲᱟᱭᱟ, ᱠᱚ ᱨᱮᱭᱟᱜ ᱠᱩᱲᱵᱟᱹᱝ ᱦᱚᱸ, ᱟᱱᱯᱟᱲ ᱜᱚᱣᱟᱨ ᱜᱮᱭᱟᱭ᱾" ᱟᱨ ᱡᱩᱫᱤᱢ ᱯᱟᱲᱦᱟᱣ ᱟᱠᱟᱱᱟ, ᱛᱚᱵᱮ ᱠᱷᱟᱱᱮ ᱢᱮᱛᱟᱢᱟ, "ᱯᱟᱲᱦᱟᱣ ᱨᱮᱭᱟᱜ ᱜᱷᱟᱢᱚᱸᱰᱮ ᱫᱮᱠᱷᱟᱣ ᱮᱫᱟ, ᱜᱷᱟᱢᱚᱸᱰᱮ ᱩᱫᱩᱜ ᱮᱫᱟ, ᱯᱟᱲᱦᱟᱣ ᱠᱟᱹᱱᱟᱹᱧ, ᱟᱹᱰᱤᱧ ᱵᱟᱲᱟᱭᱟ᱾" ᱟᱨ ᱡᱩᱫᱤᱢ ᱱᱚᱠᱨᱤ ᱠᱟᱱᱟ, ᱛᱚᱵᱮ ᱠᱷᱟᱱᱮ ᱢᱮᱛᱟᱢᱟ, "ᱦᱚᱭ ᱨᱮ ᱩᱰᱟᱹᱜ ᱠᱟᱱᱟᱭ, ᱱᱩᱭ ᱫᱚ ᱱᱤᱝᱠᱟᱹᱱ ᱦᱚᱲᱟᱜ ᱠᱟᱛᱷᱟ ᱫᱚ ᱪᱮᱫ ᱮ ᱵᱩᱡᱷᱟᱹᱣᱟ? ᱴᱟᱠᱟᱭ ᱠᱟᱹᱢᱤ ᱠᱟᱱᱟ, ᱯᱚᱭᱥᱟᱭ ᱠᱟᱹᱢᱤ ᱠᱟᱱᱟ", ᱱᱚᱣᱟ ᱠᱟᱛᱷᱟᱭ ᱨᱚᱲᱟ᱾ ᱟᱨ ᱡᱩᱫᱤ ᱦᱚᱲ ᱥᱟᱶᱮᱢ ᱜᱟᱛᱮᱜᱼᱟ, ᱛᱚᱵᱮ ᱠᱷᱟᱱᱮ ᱢᱮᱛᱟᱢᱟ, "ᱱᱩᱭ ᱫᱚ ᱵᱟᱭ ᱴᱷᱤᱠᱟ, ᱱᱩᱭᱟᱜ ᱪᱟᱹᱞ ᱵᱟᱝ ᱴᱷᱤᱠ ᱛᱟᱭᱟ, ᱚᱱᱟᱛᱮ ᱡᱟᱦᱟᱸᱭ ᱥᱟᱶ ᱜᱮ ᱜᱟᱛᱮᱜᱼᱟ᱾" ᱟᱨ ᱡᱩᱫᱤ ᱵᱟᱢ ᱜᱟᱛᱮᱜᱼᱟ, ᱛᱚᱵᱮ ᱠᱷᱟᱱᱮ ᱢᱮᱛᱟᱢᱟ, "ᱟᱹᱰᱤᱭᱮ ᱜᱷᱟᱢᱚᱸᱰᱟ, ᱚᱠᱚᱭ ᱥᱟᱶ ᱦᱚᱸ ᱵᱟᱭ ᱨᱚᱲᱟ, ᱚᱠᱚᱭ ᱥᱟᱶᱛᱮ ᱵᱟᱭ ᱜᱟᱛᱮᱜᱼᱟ, ᱱᱚᱝᱠᱟᱱᱤᱡ ᱠᱟᱱᱟᱭ", ᱢᱟᱱᱮ ᱠᱤ ᱱᱚᱣᱟᱭ ᱢᱮᱛᱟᱢᱟ᱾ ᱟᱨ ᱡᱩᱫᱤ ᱟᱢ ᱚᱞ ᱯᱟᱲᱦᱟᱣ ᱠᱟᱛᱮ ᱡᱩᱫᱤ ᱵᱟᱢ ᱱᱚᱠᱨᱤ ᱠᱟᱱᱟ, ᱚᱲᱟᱜ ᱨᱮ ᱢᱮᱱᱟᱜ ᱢᱮᱭᱟ, ᱛᱚᱵᱮ ᱠᱷᱟᱱᱮ ᱢᱮᱛᱟᱢᱟ, ᱪᱮᱫ ᱚᱞ ᱯᱟᱲᱦᱟᱣ ᱠᱟᱛᱮ ᱨᱮᱦᱚᱸ ᱪᱮᱫ ᱦᱚᱸ ᱵᱟᱭ ᱵᱟᱲᱟᱭ ᱠᱷᱟᱱ, ᱧᱩᱛᱩᱢᱮ ᱯᱟᱲᱦᱟᱣ ᱟᱠᱟᱱᱟ ᱡᱮ ᱡᱟᱦᱟᱱᱟᱜ ᱮ ᱠᱟᱹᱢᱤ ᱫᱟᱲᱮᱭᱟᱜᱼᱟ ᱥᱮ ᱡᱟᱦᱟᱱᱟᱜ ᱮ ᱪᱤᱠᱟᱹ ᱫᱟᱲᱮᱭᱟᱜᱼᱟ, ᱚᱱᱟ ᱛᱮᱜᱮ ᱢᱟ ᱚᱲᱟᱜ ᱨᱮ ᱫᱩᱲᱩᱵ ᱠᱚᱜ ᱠᱟᱱᱟᱭ᱾ ᱱᱚᱣᱟ ᱠᱚ ᱠᱟᱛᱷᱟ ᱠᱚ ᱨᱚᱲᱟ᱾ ᱟᱨ ᱱᱚᱣᱟ ᱠᱚ ᱠᱟᱛᱷᱟ ᱫᱚ ᱚᱠᱚᱭ ᱨᱚᱲᱟ? ᱟᱵᱚ ᱵᱮᱥ ᱞᱮᱠᱟ ᱛᱮᱵᱚᱱ ᱵᱩᱡᱷᱟᱹᱣ ᱫᱟᱲᱮᱭᱟᱜ ᱠᱟᱱᱟ᱾ ᱱᱚᱣᱟ ᱠᱚ ᱠᱟᱛᱷᱟ ᱫᱚ ᱢᱤᱫᱴᱟᱝ ᱜᱚᱜᱚ ᱦᱚᱲᱟᱜ ᱠᱟᱛᱷᱟ ᱢᱤᱫᱴᱟᱝ ᱜᱚᱜᱚ ᱦᱚᱲ ᱜᱮ ᱨᱚᱲᱟ᱾ ᱮᱴᱟᱜ ᱜᱚᱜᱚ ᱦᱚᱲᱮ ᱨᱚᱲᱟ ᱩᱱᱤᱭᱟᱜ ᱥᱤᱠᱟᱹᱨ? ᱟᱵᱚ ᱵᱮᱥ ᱞᱮᱠᱟ ᱛᱮᱵᱚᱱ ᱵᱩᱡᱷᱟᱹᱣ ᱫᱟᱲᱮᱭᱟᱜ ᱠᱟᱱᱟ᱾ ᱚᱱᱟ ᱨᱮᱫᱚ ᱵᱟᱵᱟ ᱦᱚᱲ ᱫᱚ ᱥᱤᱠᱟᱹᱨ ᱫᱚ ᱵᱟᱠᱚ ᱦᱤᱡᱩᱜᱼᱟ, ᱜᱚᱜᱚ ᱦᱚᱲ ᱜᱮ ᱥᱤᱠᱟᱹᱨᱟᱭ᱾ ᱢᱟ ᱛᱚᱵᱮ ᱠᱷᱟᱱ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾